ᱱᱚᱰᱮ ᱵᱟᱵᱞᱩ ᱯᱩᱨᱟᱹ ᱡᱳᱨᱥᱳᱨᱮ ᱪᱤᱠᱟᱹᱭᱮᱫ ᱢᱮᱭᱟ? ᱪᱷᱩᱴᱟᱹᱣ ᱠᱟᱱᱟ᱾ ᱪᱷᱩᱴᱟᱹᱣ ᱠᱟᱱᱟᱭ ᱯᱩᱨᱟᱹᱭ᱾ ᱜᱟᱛᱮᱭᱟ ᱜᱚᱛᱮᱭᱟ ᱡᱟᱞᱟᱢ ᱦᱚᱸ᱾ ᱜᱟᱛᱮᱭᱟ ᱜᱚᱛᱮᱭᱟ ᱜᱮᱛᱟᱭᱟ᱾ ᱧᱮᱞᱮᱫ ᱠᱟᱱᱟ ᱯᱮ ᱯᱩᱨᱟᱹ ᱠᱩᱨᱩᱢᱩᱴᱩ ᱦᱟᱱᱮ ᱦᱟᱱᱛᱮ ᱨᱮ᱾ ᱠᱟᱱᱟ, ᱟᱫᱚ ᱫᱟᱜ ᱥᱮᱱ ᱟᱬᱜᱚ ᱞᱮᱱ ᱜᱮ᱾ ᱦᱚᱸ, ᱧᱮᱞᱟᱢ᱾ ᱴᱷᱤᱠ᱾ ᱛᱮᱨᱮ ᱴᱷᱟᱶ ᱵᱟᱹᱱᱩᱜ ᱟᱹᱱᱤᱡ, ᱵᱟᱵᱞᱩ ᱯᱩᱨᱟᱹᱭ ᱨᱟᱠᱟᱵ ᱤᱫᱤᱭᱮᱫ ᱛᱟᱭᱟ᱾ ᱦᱟᱱᱮ ᱦᱟᱱᱛᱮ ᱨᱮ ᱚᱠᱟ ᱥᱮᱫ ᱮ ᱪᱤᱭᱟᱹ ᱠᱟᱜᱼᱟ᱾ ᱯᱩᱨᱟᱹ ᱦᱟᱱᱮ ᱦᱟᱱᱛᱮ ᱨᱮ ᱵᱳᱣᱟᱲᱮ ᱯᱟᱲᱟᱣ ᱞᱮᱫᱮᱭᱟ, ᱨᱟᱹᱯᱩᱫ ᱟᱠᱟᱱᱟ ᱯᱩᱨᱟᱹ᱾ ᱦᱚᱲ ᱟᱹᱣᱨᱤ ᱠᱚ ᱦᱮᱡ ᱥᱟᱹᱛᱚᱜᱼᱟ᱾ ᱚᱠᱟ ᱠᱚᱲᱮ ᱫᱚᱱ ᱟᱠᱟᱜᱼᱟ? ᱯᱩᱨᱟᱹ ᱯᱤᱨᱤᱞ ᱯᱤᱨᱤᱞ ᱨᱟᱠᱟᱵ ᱟᱠᱟᱫ ᱠᱚᱣᱟᱭ ᱠᱩᱢᱟᱹᱝ᱾ ᱢᱚᱴᱟ ᱠᱷᱟᱹᱡᱟᱹᱲᱤ ᱠᱚ ᱟᱛᱟ ᱟᱠᱟᱫ ᱞᱮᱠᱟ᱾ ᱟᱲᱟᱜ ᱠᱟᱠᱚ ᱢᱮ ᱠᱩᱢᱟᱹᱝ ᱟᱫᱷᱟ ᱫᱚ, ᱟᱫᱷᱟ ᱫᱚ᱾ ᱫᱟᱫᱟ, ᱦᱮᱸ, ᱞᱟᱹᱭ ᱢᱮ᱾ ᱟᱢ ᱪᱮᱫ ᱞᱟᱹᱭ ᱥᱟᱱᱟᱭᱮᱫ ᱢᱮᱭᱟ? ᱦᱟᱹᱠᱩ ᱥᱟᱵ ᱠᱟᱛᱮ ᱪᱮᱫ ᱞᱮᱠᱟᱢ ᱵᱩᱡᱷᱟᱹᱣᱮᱫᱼᱟ? ᱛᱮᱦᱮᱧ ᱰᱷᱮᱨ ᱧᱚᱜ ᱤᱧ ᱜᱚᱡ ᱠᱚᱢᱟ, ᱢᱟᱲᱟᱝ ᱫᱷᱟᱣ ᱵᱟᱹᱧ ᱢᱮᱥᱟ ᱟᱠᱟᱱᱟ, ᱚᱱᱟᱜᱮ᱾ ᱚᱱᱟ ᱠᱚ ᱯᱚᱲᱛᱟ ᱥᱟᱱᱟᱭᱮᱫ ᱢᱮᱭᱟ ᱛᱚ? ᱛᱮᱦᱮᱧ᱾ ᱯᱩᱨᱟᱹ ᱨᱟᱹᱜᱤ ᱛᱮᱢ ᱦᱮᱡ ᱟᱠᱟᱱᱟ? ᱨᱟᱹᱜᱤ ᱜᱮ, ᱱᱤᱛᱚᱜ ᱦᱟᱸᱜ ᱛᱟᱞᱟ ᱠᱤᱞᱳ ᱵᱮᱱ ᱥᱟᱵ ᱠᱮᱫ ᱠᱚᱣᱟ ᱢᱤᱫ ᱦᱚᱲ ᱜᱮ᱾ ᱴᱷᱤᱠ ᱜᱮᱭᱟ, ᱴᱷᱤᱠ ᱜᱮᱭᱟ᱾ ᱦᱟᱱᱟ ᱫᱷᱟᱨᱮ ᱰᱷᱟᱝᱚᱜ ᱠᱟᱱᱟ ᱞᱚᱥᱚᱫᱚᱜ᱾ ᱥᱮᱬᱟ ᱠᱩᱡ ᱫᱚ ᱟᱹᱣᱨᱤ ᱠᱚ ᱯᱟᱲᱟᱜᱼᱟ᱾ ᱪᱟᱵᱟᱭᱮᱱᱟ, ᱦᱚᱲ ᱠᱚᱠᱚ ᱪᱟᱞᱟᱣ ᱪᱟᱵᱟᱭᱮᱱᱟ᱾ ᱟᱫᱚ ᱤᱧ ᱦᱚᱸ ᱦᱟᱹᱠᱩᱧ ᱥᱟᱵᱮᱫ ᱠᱚ ᱛᱟᱦᱮᱸᱫ, ᱚᱱᱟ ᱛᱮᱜᱮ ᱵᱷᱟᱜᱮᱫ ᱠᱚᱣᱟ ᱠᱚ ᱠᱚᱲᱟ ᱠᱚ᱾ ᱱᱩᱠᱩ ᱠᱚᱢ ᱥᱚᱢ ᱞᱮ ᱥᱟᱵ ᱠᱟᱜ ᱠᱚᱣᱟ ᱠᱚ᱾ ᱱᱩᱠᱩ ᱫᱚ ᱢᱟᱹᱜᱽᱨᱤ, ᱱᱩᱠᱩ ᱫᱚ ᱯᱚᱴᱮᱭᱟ ᱠᱚ, ᱠᱟᱹᱣ ᱠᱚ᱾ ᱚᱠᱟ ᱞᱮᱠᱟ ᱢᱚᱜᱽᱞᱟ? ᱦᱚᱸ᱾ ᱟᱹᱰᱤ ᱠᱚᱢ ᱥᱟᱵ ᱠᱮᱫ ᱠᱚᱫᱚ? ᱟᱹᱰᱤ ᱠᱚᱢ, ᱟᱨ ᱛᱟᱭᱚᱢ ᱛᱮᱞᱮ ᱦᱮᱡ ᱞᱮᱱᱟ᱾ ᱛᱟᱭᱱᱚᱢ ᱛᱮ? ᱦᱳᱭ᱾ ᱚᱠᱟ ᱨᱮᱯᱮ ᱛᱟᱦᱮᱸ ᱞᱮᱱᱟ? ᱦᱮᱸ, ᱟᱞᱮ ᱦᱟᱱᱮ ᱵᱟᱹᱫᱽ ᱥᱮᱱ ᱞᱮ ᱛᱟᱦᱮᱸ ᱞᱮᱱᱟ᱾ ᱚᱠᱟᱛᱮ ᱨᱟᱵᱟᱝ ᱮᱫ ᱢᱮᱭᱟ ᱥᱮ ᱵᱟᱝ ᱞᱟᱹᱭ ᱠᱚ? ᱨᱟᱵᱟᱝ ᱟᱹᱰᱤ ᱛᱷᱟᱨ ᱛᱷᱟᱨᱟᱣ ᱜᱤᱧ ᱵᱩᱡᱷᱟᱹᱣᱮᱫᱼᱟ᱾ ᱯᱟᱹᱨᱣᱟᱹ ᱧᱩ ᱞᱮᱠᱷᱟᱱ ᱯᱩᱨᱟᱹ ᱵᱟᱭ ᱨᱟᱵᱟᱝ ᱠᱚ ᱞᱟᱹᱭ ᱫᱚ᱾ ᱦᱮᱸ? ᱯᱟᱹᱨᱣᱟᱹ᱾ ᱱᱮᱛᱟᱨ ᱟᱞᱮ ᱢᱳᱦᱚᱱᱯᱩᱨ ᱵᱟᱹᱦᱩ ᱯᱩᱨᱟᱹ ᱦᱤᱨᱳᱭᱤᱱ ᱠᱚᱯᱮ ᱤᱫᱤᱭ ᱠᱷᱟᱱ ᱦᱟᱱᱮ ᱚᱱᱠᱟ ᱯᱩᱨᱟᱹ ᱥᱟᱸᱜᱟᱛ ᱠᱩᱲᱤ ᱠᱚᱲᱟ ᱚᱠᱟ ᱞᱮᱠᱟ ᱡᱷᱟᱹᱞᱤ ᱠᱟᱱᱟᱭ᱾ ᱱᱩᱭ ᱢᱤᱫᱴᱟᱝ ᱵᱟᱹᱦᱩ, ᱛᱤᱱᱟᱹᱜ ᱵᱟᱹᱦᱩ ᱦᱟᱹᱠᱩ ᱥᱟᱵ ᱠᱟᱜ ᱠᱚᱣᱟ? ᱵᱟᱹᱦᱩ ᱦᱟᱹᱠᱩ ᱥᱮ ᱫᱟᱜ ᱦᱟᱹᱠᱩ? ᱦᱮᱸ, ᱴᱷᱤᱠ ᱜᱮᱭᱟ᱾ ᱱᱩᱭ ᱛᱟᱨᱟ ᱫᱟᱫᱟ, ᱫᱟᱫᱟ ᱯᱩᱨᱟᱹ ᱦᱟᱲᱟᱢ ᱪᱟᱵᱟᱭᱮᱱᱟ, ᱯᱟᱹᱰᱩ ᱪᱟᱵᱟᱭᱮᱱᱟᱭ᱾ ᱩᱱᱤ ᱩᱵ ᱛᱮᱫ ᱜᱮ ᱯᱟᱹᱰᱩ ᱟᱠᱟᱱ ᱛᱟᱭᱟ, ᱢᱚᱱᱮ ᱠᱚᱫᱚ ᱵᱟᱭ ᱯᱟᱹᱰᱩ ᱟᱠᱟᱱᱟ᱾ ᱩᱱᱠᱤᱱ, ᱱᱩᱭ ᱫᱚ ᱢᱟᱵᱟᱫᱤ ᱠᱷᱚᱱ ᱦᱮᱡ ᱟᱠᱟᱱ᱾ ᱤᱧ ᱨᱮᱱ ᱫᱚ ᱱᱩᱠᱩ ᱛᱟᱨᱟ ᱯᱩᱨᱟᱹ ᱫᱚᱱ ᱵᱟᱲᱟᱭᱮᱫᱼᱟ ᱠᱚ, ᱟᱨ ᱱᱩᱠᱩ ᱟᱨ ᱢᱤᱫ ᱦᱚᱲ ᱠᱟᱠᱟ ᱨᱮᱱ ᱵᱟᱠᱚ ᱪᱤᱱᱦᱟᱹᱣ ᱥᱟᱹᱛᱚᱜ ᱠᱟᱱᱟ᱾ ᱠᱚᱰᱟ ᱞᱤᱧ ᱥᱟᱵ ᱟᱠᱟᱫ ᱠᱚᱣᱟ, ᱯᱩᱨᱟᱹ ᱥᱟᱥᱟᱝ ᱥᱟᱥᱟᱝ ᱵᱮᱜᱽ ᱜᱮ, ᱢᱟᱜᱽᱨᱩ ᱜᱮ᱾ ᱵᱮᱜᱽ ᱦᱚᱸᱞᱤᱧ ᱥᱚᱢᱟᱱ ᱜᱮ ᱛᱟᱹᱞᱤᱧᱟ ᱟᱨ ᱤᱭᱟᱹ ᱦᱟᱹᱠᱩ ᱦᱚᱸᱠᱚ ᱥᱚᱢᱟᱱ ᱜᱮ᱾ ᱱᱩᱭ ᱴᱮᱢᱵᱚ, ᱱᱩᱭ ᱫᱚ ᱯᱚᱴᱷᱟ᱾ ᱵᱚᱠᱞᱚᱭ᱾